ᱡᱤᱭᱚᱱ ᱨᱮ ᱚᱠᱚᱭ ᱚᱠᱟᱨᱮ ᱛᱤᱱ ᱥᱚᱢᱚᱭ ᱠᱟᱹᱢᱤ ᱨᱮᱠᱚ ᱞᱟᱜᱟᱜᱼᱟ, ᱚᱱᱟ ᱫᱚ ᱚᱠᱚᱭ ᱦᱚᱸ ᱵᱟᱵᱚᱱ ᱵᱟᱰᱟᱭᱟ᱾ ᱚᱱᱟᱛᱮ ᱡᱚᱛᱚ ᱦᱚᱲ ᱥᱚᱸᱜᱮ ᱢᱚᱡᱽ ᱵᱚᱱ ᱵᱮᱵᱚᱦᱟᱨ ᱢᱟ᱾ ᱢᱚᱡᱽ ᱦᱚᱲ ᱥᱚᱸᱜᱮ ᱡᱩᱫᱤ ᱵᱟᱢ ᱛᱟᱦᱮᱸ ᱫᱟᱲᱮᱭᱟᱜ ᱠᱷᱟᱱ ᱨᱮᱦᱚᱸ, ᱵᱟᱹᱲᱤᱡ ᱦᱚᱲ ᱥᱮᱫ ᱠᱷᱚᱱ ᱛᱤ ᱟᱞᱚᱢ ᱛᱷᱟᱭᱚᱭᱟ᱾ ᱡᱤᱭᱚᱱ ᱫᱚ ᱢᱤᱫᱴᱟᱝ ᱢᱚᱧᱪᱚ ᱠᱟᱱᱟ᱾ ᱚᱸᱰᱮ ᱚᱠᱚᱭ ᱫᱚᱠᱚ ᱚᱵᱷᱤᱱᱚᱭᱟ, ᱚᱠᱚᱭ ᱠᱚᱫᱚ ᱚᱵᱷᱤᱱᱚᱭ ᱠᱚ ᱥᱟᱦᱟᱣᱟ, ᱟᱨ ᱚᱠᱚᱭ ᱫᱚ ᱚᱵᱷᱤᱱᱚᱭ ᱠᱚ ᱧᱮᱞᱟ᱾ ᱯᱮ ᱨᱚᱠᱚᱢ ᱦᱚᱲᱟᱜ ᱜᱚᱨᱚᱵ ᱟᱹᱰᱤ ᱵᱟᱹᱲᱛᱤ ᱛᱟᱦᱮᱱᱟ᱾ ᱚᱠᱚᱭ ᱡᱟᱹᱥᱛᱤ ᱠᱚ ᱥᱤᱠᱷᱱᱟᱹᱛ ᱞᱮᱱᱠᱷᱟᱱ, ᱟᱨ ᱚᱠᱚᱭ ᱡᱟᱹᱥᱛᱤ ᱪᱮᱦᱨᱟ ᱠᱚ ᱛᱟᱦᱮᱱ ᱠᱷᱟᱱ, ᱟᱨ ᱟᱪᱠᱟ ᱜᱮ ᱚᱠᱚᱭ ᱠᱚ ᱠᱤᱥᱟᱹᱬ ᱞᱮᱱᱠᱷᱟᱱ᱾ ᱡᱤᱭᱚᱱ ᱨᱮ ᱡᱚᱛᱚ ᱠᱷᱚᱱ ᱞᱟᱹᱴᱩ ᱥᱤᱠᱷᱱᱟᱹᱛ ᱫᱚ ᱦᱩᱭᱩᱜ ᱠᱟᱱᱟ ᱥᱚᱢᱚᱭ, ᱚᱠᱟ ᱜᱷᱟᱹᱲᱤᱡ ᱜᱷᱟᱹᱲᱤᱡ ᱠᱷᱟᱱ ᱜᱮ ᱥᱤᱠᱷᱱᱟᱹᱛ ᱮ ᱮᱢᱟᱢᱟ᱾ ᱯᱟᱹᱛᱭᱟᱹᱣ ᱟᱨ ᱫᱩᱞᱟᱹᱲ ᱨᱮᱱᱟᱜ ᱢᱚᱨᱢᱚ ᱫᱚ ᱡᱚᱛᱚ ᱦᱚᱲ ᱵᱟᱠᱚ ᱮᱢ ᱫᱟᱲᱮᱭᱟᱜᱼᱟ᱾ ᱡᱩᱫᱤ ᱟᱢ ᱡᱟᱦᱟᱸᱭᱮᱢ ᱫᱩᱞᱟᱹᱲᱮᱫ ᱠᱚ ᱠᱷᱟᱱ, ᱛᱚᱵᱮ ᱢᱚᱱ ᱚᱱᱛᱚᱨ ᱠᱷᱚᱱ ᱫᱩᱞᱟᱹᱲ ᱠᱚᱢ, ᱚᱵᱷᱤᱱᱚᱭ ᱠᱟᱛᱮ ᱫᱚ ᱵᱟᱝ᱾ ᱪᱮᱫᱟᱜ ᱥᱮ ᱚᱵᱷᱤᱱᱚᱭ ᱫᱚ ᱠᱷᱟᱹᱞᱤ ᱫᱩᱞᱟᱹᱲ ᱫᱚ ᱵᱟᱭ ᱚᱯᱚᱢᱟᱱᱟ, ᱢᱤᱫᱴᱟᱝ ᱢᱚᱡᱽ ᱡᱤᱭᱚᱱ ᱦᱚᱸᱭ ᱵᱟᱹᱲᱤᱡ ᱩᱛᱟᱹᱨᱟ᱾ ᱤᱧ ᱛᱚ ᱤᱧᱟᱹᱜ ᱢᱚᱱᱮ ᱞᱮᱠᱟ ᱵᱟᱹᱧ ᱦᱩᱭ ᱫᱟᱲᱮᱭᱟᱫᱟ, ᱟᱨ ᱮᱴᱟᱜ ᱦᱚᱲᱟᱜ ᱢᱚᱱᱮ ᱞᱮᱠᱟ ᱫᱚ ᱪᱮᱠᱟᱛᱮᱧ ᱦᱩᱭᱩᱜᱼᱟ? ᱢᱚᱡᱽ ᱦᱚᱲ ᱥᱚᱸᱜᱮ ᱛᱟᱦᱮᱱ ᱢᱮ᱾ ᱟᱢᱟᱜ ᱵᱩᱫᱽᱫᱷᱤ ᱵᱟᱝ ᱛᱟᱦᱮᱱ ᱨᱮᱦᱚᱸ, ᱩᱱᱤ ᱟᱢ ᱢᱚᱡᱟᱜ ᱜᱮᱭ ᱪᱮᱫ ᱟᱢᱟ᱾ ᱵᱟᱹᱲᱤᱡ ᱫᱚ ᱦᱚᱲ ᱜᱮᱠᱚ ᱵᱟᱹᱲᱤᱡᱟ᱾ ᱟᱨ ᱚᱠᱚᱭᱮ ᱢᱮᱱᱟ ᱡᱮ ᱤᱧ ᱫᱚ ᱵᱟᱹᱧ ᱵᱟᱹᱲᱤᱡ ᱟᱠᱟᱫᱟ, ᱩᱱᱤ ᱫᱚᱭ ᱦᱚᱲ ᱫᱚ ᱵᱟᱝ ᱠᱟᱱᱟ᱾ ᱛᱚ ᱯᱷᱨᱮᱱᱰ, ᱟᱢ ᱡᱩᱫᱤᱢ ᱵᱟᱹᱲᱤᱡ ᱟᱠᱟᱫ ᱠᱷᱟᱡ, ᱛᱟᱦᱞᱮ ᱟᱢᱟᱜ ᱵᱟᱹᱲᱤᱡ ᱥᱩᱫᱷᱨᱟᱹᱣ ᱛᱟᱢ ᱟᱨ ᱡᱚᱛᱚ ᱦᱚᱲ ᱥᱟᱶ ᱢᱚᱡᱽ ᱛᱟᱦᱮᱱ ᱢᱮ᱾ ᱟᱨ ᱵᱷᱤᱰᱤᱭᱳ ᱢᱚᱡᱮᱢ ᱵᱩᱡᱷᱟᱹᱣ ᱞᱮᱠᱷᱟᱡ ᱢᱤᱫᱴᱟᱝ ᱞᱟᱭᱤᱠ ᱦᱚᱴᱚ ᱠᱟᱜ ᱫᱚ ᱟᱞᱚᱢ ᱦᱤᱲᱤᱧᱟ᱾ ᱟᱨ ᱱᱟᱣᱟ ᱱᱟᱣᱟ ᱱᱚᱝᱠᱟᱱ ᱢᱳᱴᱤᱵᱷᱮᱥᱚᱱᱟᱞ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞᱮᱢ ᱥᱟᱵᱥᱠᱨᱟᱭᱤᱵ ᱦᱚᱴᱚ ᱠᱟᱜᱼᱟ᱾